ᱠᱟᱨᱟᱢ ᱵᱤᱱᱛᱤ ᱨᱮ ᱱᱚᱝᱠᱟᱱ ᱥᱮᱨᱮᱧ ᱯᱮ ᱪᱟᱹᱞᱩᱭᱮᱫ ᱛᱟᱵᱚᱱᱟ ᱟᱨ ᱚᱱᱟ ᱨᱮᱯᱮ ᱮᱱᱮᱡ ᱠᱟᱱ ᱛᱟᱵᱚᱱᱟ, ᱵᱟᱹᱲᱤᱡ ᱵᱟᱹᱲᱤᱡ ᱥᱮᱨᱮᱧ, ᱫᱩᱞᱟᱹᱲ ᱫᱩᱯᱞᱟᱹᱲ ᱵᱟᱞᱟ ᱥᱮᱨᱮᱧ, ᱵᱷᱳᱡᱽᱯᱩᱨᱤ ᱥᱮᱨᱮᱧ, ᱟᱨ ᱚᱱᱟ ᱨᱮᱯᱮ ᱮᱱᱮᱡ ᱠᱟᱱ ᱛᱟᱵᱚᱱᱟ, ᱱᱚᱣᱟ ᱫᱚ ᱠᱟᱨᱟᱢ ᱟᱠᱷᱲᱟ ᱠᱟᱱᱟ ᱥᱮ ᱡᱟᱛᱨᱟ ᱥᱴᱮᱡᱽ ᱠᱟᱱᱟ? ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱵᱚᱭᱦᱟ ᱠᱚ, ᱤᱧ ᱟᱹᱰᱤᱜᱟᱱ ᱴᱷᱮᱱ ᱤᱧ ᱧᱮᱞᱮᱫ ᱠᱚᱣᱟ ᱱᱤᱛᱚᱜ ᱱᱮᱛᱟᱨ ᱡᱟᱦᱟᱸ ᱠᱟᱨᱟᱢ ᱦᱩᱭᱩᱜ ᱠᱟᱱᱟ, ᱛᱚ ᱟᱹᱰᱤ ᱵᱷᱟᱹᱜᱤ ᱜᱮ ᱡᱟᱦᱟᱸ ᱠᱟᱨᱟᱢ ᱦᱩᱭᱩᱜ ᱠᱟᱱᱟ᱾ ᱞᱟᱦᱟ ᱫᱚ, ᱛᱷᱚᱲᱟ ᱫᱤᱱ ᱞᱟᱦᱟ ᱫᱚᱧ ᱧᱮᱞᱮᱫ ᱛᱟᱦᱮᱱᱟ ᱡᱮ ᱟᱹᱰᱤ ᱟᱛᱳ ᱨᱮ ᱵᱟᱠᱚ ᱠᱟᱨᱟᱢ ᱦᱚᱪᱚᱭᱮᱫ ᱛᱟᱦᱮᱱᱟ᱾ ᱚᱱᱟ ᱠᱷᱚᱱ ᱥᱮᱫᱟᱭ ᱢᱟ ᱦᱩᱭᱩᱜ ᱠᱟᱱ ᱛᱟᱦᱮᱱ ᱜᱮ, ᱢᱮᱱᱠᱷᱟᱱ ᱛᱷᱚᱲᱟ ᱫᱤᱱ ᱠᱚ ᱵᱚᱱᱫᱚ ᱞᱮᱫᱼᱟ ᱠᱚ, ᱵᱟᱠᱚ ᱠᱟᱨᱟᱢ ᱦᱚᱪᱚᱭᱮᱫ ᱛᱟᱦᱮᱱᱟ᱾ ᱛᱚ ᱱᱤᱛᱚᱜ ᱫᱚ ᱱᱩᱠᱩ ᱫᱤᱠᱩ ᱠᱚ ᱧᱮᱞ ᱠᱟᱛᱮ, ᱫᱤᱠᱩ ᱡᱮᱢᱚᱱ ᱟᱠᱚᱣᱟᱜ ᱠᱤᱨᱛᱚᱱ ᱦᱩᱭᱩᱜ ᱠᱟᱱᱟ ᱥᱮ ᱟᱨᱦᱚᱸ ᱢᱩᱥᱞᱟᱹ ᱠᱚᱣᱟᱜ, ᱩᱱᱠᱩ ᱡᱚᱞᱦᱟ ᱠᱚᱣᱟᱜ, ᱩᱱᱠᱩᱣᱟᱜ ᱫᱚ ᱵᱚᱪᱷᱚᱨ ᱨᱮ ᱢᱤᱫ ᱫᱚᱢ ᱡᱟᱞᱥᱟ ᱦᱩᱭᱩᱜ ᱛᱟᱠᱚᱣᱟ, ᱡᱟᱦᱟᱸ ᱨᱮᱫᱚ ᱫᱷᱚᱨᱚᱢ ᱠᱟᱛᱷᱟ ᱠᱚ ᱞᱟᱹᱭᱟ᱾ ᱚᱱᱠᱟᱜᱮ ᱠᱤᱨᱛᱚᱱ ᱨᱮᱦᱚᱸ ᱩᱱᱠᱩ ᱫᱤᱠᱩ ᱠᱚ, ᱵᱟᱝᱜᱟᱞᱤ ᱠᱚ ᱥᱮ ᱟᱨᱦᱚᱸ ᱮᱴᱟᱜ ᱡᱟᱹᱛᱤ ᱠᱚ, ᱚᱱᱟ ᱨᱮᱦᱚᱸ ᱫᱷᱚᱨᱚᱢ ᱠᱟᱛᱷᱟ ᱟᱠᱚᱣᱟᱜ ᱠᱚ ᱞᱟᱹᱭᱟ, ᱟᱠᱚᱣᱟᱜ᱾ ᱛᱚ ᱚᱱᱠᱟᱜᱮ ᱟᱵᱚᱣᱟᱜ ᱨᱮᱦᱚᱸ ᱡᱟᱦᱟᱸ ᱫᱚ ᱠᱟᱨᱟᱢ ᱵᱤᱱᱛᱤ ᱠᱟᱱᱟ, ᱠᱟᱨᱟᱢ ᱵᱤᱱᱛᱤ ᱨᱮᱫᱚ ᱟᱵᱚᱨᱮᱱ ᱠᱟᱨᱟᱢ ᱜᱩᱨᱩ ᱠᱚ ᱫᱷᱚᱨᱚᱢ ᱠᱟᱛᱷᱟ ᱠᱚ ᱞᱟᱹᱭ ᱛᱟᱦᱮᱱᱟ᱾ ᱟᱨ ᱚᱱᱠᱟ ᱵᱮᱥ ᱵᱮᱥ ᱚᱸᱰᱮ ᱦᱩᱭᱩᱜ ᱛᱟᱦᱮᱱᱟ, ᱟᱨ ᱱᱤᱭᱚᱢ ᱫᱷᱚᱨᱚᱢ ᱦᱩᱭᱩᱜ ᱛᱟᱦᱮᱱᱟ, ᱡᱟᱦᱟᱸ ᱫᱚ ᱟᱵᱚᱣᱟᱜ ᱟᱹᱛᱩ ᱥᱟᱱᱛᱤ ᱛᱟᱦᱮᱱ ᱞᱟᱹᱜᱤᱫ, ᱟᱵᱚᱣᱟᱜ ᱥᱩᱠ ᱥᱚᱢᱨᱤᱫᱽᱫᱷᱤ ᱵᱟᱲᱦᱟᱜ ᱞᱟᱹᱜᱤᱫ, ᱟᱵᱚᱣᱟᱜ ᱡᱟᱦᱟᱸ ᱢᱟᱞ ᱡᱟᱞ ᱥᱮ ᱪᱟᱥᱵᱟᱥ ᱡᱟᱹᱥᱛᱤᱜ ᱞᱟᱹᱜᱤᱫ, ᱱᱚᱣᱟ ᱞᱟᱹᱜᱤᱫ ᱚᱸᱰᱮ ᱵᱚᱱ ᱱᱮᱦᱚᱨ ᱛᱟᱦᱮᱱᱟ᱾ ᱟᱨ ᱚᱱᱟ ᱫᱚ ᱢᱟᱱᱮ ᱱᱤᱨᱳᱲ ᱟᱠᱷᱲᱟ ᱠᱟᱱᱟ, ᱢᱚᱡᱽ ᱟᱠᱷᱲᱟ ᱠᱟᱱᱟ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱡᱮ ᱱᱤᱛᱚᱜ ᱟᱵᱚᱨᱮᱱ ᱦᱚᱲ ᱠᱚ ᱵᱩᱡᱷᱟᱹᱣ ᱠᱮᱫ ᱛᱟᱵᱚᱱᱟ᱾ ᱟᱨ ᱱᱤᱛᱚᱜ ᱱᱚᱝᱠᱟᱧ ᱧᱮᱞᱮᱜᱼᱟ ᱡᱮ ᱟᱹᱛᱩ ᱟᱹᱛᱩ ᱨᱮ ᱠᱚ ᱠᱟᱨᱟᱢ ᱨᱮᱱᱟᱜ ᱠᱚ ᱠᱩᱨᱩᱢᱩᱴᱩᱭᱮᱫᱼᱟ᱾ ᱟᱨ ᱱᱤᱛᱚᱜ ᱢᱟ ᱱᱚᱝᱠᱟ ᱦᱚᱸ ᱦᱩᱭ ᱠᱟᱱᱟ ᱡᱮ ᱴᱚᱞᱟ ᱴᱚᱞᱟ ᱨᱮᱦᱚᱸ ᱠᱚ ᱠᱟᱨᱟᱢᱮᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱟᱨ ᱱᱚᱝᱠᱟ ᱦᱩᱭᱩᱜ ᱞᱟᱹᱠᱛᱤ ᱠᱟᱱᱟ᱾ ᱟᱞᱮ ᱴᱷᱮᱱ ᱦᱚᱸ ᱚᱱᱠᱟ ᱜᱮ ᱵᱟᱝ ᱦᱩᱭᱩᱜ ᱠᱟᱱ ᱛᱟᱦᱮᱸᱫ ᱢᱟᱲᱟᱝ ᱫᱚ, ᱛᱚ ᱱᱤᱛᱚᱜ ᱫᱚ ᱦᱟᱸᱜ ᱥᱟᱞ ᱨᱮ ᱢᱤᱫ ᱫᱷᱟᱣ ᱦᱩᱭᱩᱜ ᱜᱮᱭᱟ᱾ ᱡᱚᱛᱚ ᱦᱚᱲ ᱱᱚᱣᱟ ᱢᱚᱱᱮ ᱨᱮ ᱦᱮᱡ ᱟᱠᱚ ᱠᱟᱱᱟ ᱱᱮᱛᱟᱨ ᱡᱮ ᱢᱤᱫ ᱫᱷᱟᱣ ᱥᱟᱞ ᱨᱮ ᱠᱟᱨᱟᱢ ᱞᱮᱠᱷᱟᱱᱮᱢ ᱟᱹᱛᱩ ᱱᱤᱨᱳᱲᱚᱜᱼᱟ, ᱢᱚᱡᱚᱜᱼᱟ, ᱟᱨ ᱟᱵᱚ ᱥᱩᱠ ᱥᱟᱱᱛᱤ ᱛᱮᱵᱚᱱ ᱛᱟᱦᱮᱱᱟ᱾ ᱟᱨ ᱡᱟᱦᱟᱸᱭ ᱠᱚᱫᱚ ᱱᱚᱣᱟ ᱠᱟᱛᱷᱟ ᱦᱚᱸᱠᱚ ᱢᱮᱱᱮᱜᱼᱟ ᱡᱮ ᱚᱸᱰᱮ ᱫᱷᱚᱨᱚᱢ ᱨᱮᱱᱟᱜ ᱠᱟᱛᱷᱟ ᱵᱚᱱ ᱪᱮᱫᱟ᱾ ᱢᱮᱱᱠᱷᱟᱱ ᱵᱷᱩᱞ ᱫᱚ ᱟᱵᱚᱣᱟᱜ ᱚᱠᱟ ᱴᱷᱮᱡ ᱪᱮᱫ ᱦᱩᱭᱩᱜ ᱠᱟᱱᱟ, ᱱᱚᱣᱟ ᱵᱟᱵᱚᱫ ᱛᱮᱜᱮ ᱵᱚᱱ ᱜᱟᱞᱢᱟᱨᱟᱣᱟ᱾ ᱛᱚ ᱱᱤᱛᱚᱜ ᱟᱵᱚ ᱡᱟᱦᱟᱸ ᱨᱮᱜᱮ ᱵᱚᱱ ᱧᱮᱞᱮᱜᱼᱟ, ᱡᱟᱦᱟᱱᱟᱜ ᱜᱮ ᱯᱨᱳᱜᱨᱟᱢ ᱦᱩᱭᱩᱜ ᱠᱟᱱᱟ, ᱪᱟᱦᱮ ᱠᱟᱨᱟᱢ ᱵᱤᱱᱛᱤ ᱦᱩᱭᱩᱜ ᱠᱟᱱ, ᱪᱟᱦᱮ ᱟᱨᱦᱚᱸ ᱮᱴᱟᱜᱟᱜ ᱜᱟᱞᱢᱟᱨᱟᱣ ᱦᱩᱭᱩᱜ ᱠᱟᱱ, ᱪᱟᱦᱮ ᱟᱨᱦᱚᱸ ᱥᱮᱨᱮᱧ ᱟᱠᱷᱲᱟ ᱦᱩᱭᱩᱜ ᱠᱟᱱ, ᱪᱟᱦᱮ ᱵᱚᱞ ᱠᱷᱮᱞᱟ ᱦᱩᱭᱩᱜ ᱠᱟᱱ, ᱪᱟᱦᱮ ᱡᱟᱦᱟᱱᱟᱜ ᱜᱮ ᱦᱩᱭᱩᱜ ᱠᱟᱱ, ᱚᱸᱰᱮ ᱱᱟᱥᱮᱱᱟᱜ ᱨᱚᱲ ᱛᱮᱫᱚ ᱦᱟᱸᱜ, ᱪᱮᱫᱟᱜ ᱥᱮ ᱟᱹᱰᱤᱜᱟᱱ ᱦᱚᱲ ᱵᱚᱱ ᱡᱟᱨᱣᱟ ᱠᱚᱜᱼᱟ, ᱛᱚ ᱱᱟᱥᱮᱱᱟᱜ ᱨᱚᱲ ᱛᱮᱫᱚ ᱦᱟᱸᱜ ᱢᱟᱱᱮ ᱵᱟᱠᱚ ᱟᱸᱡᱚᱢ ᱛᱤᱭᱟᱹᱜ ᱛᱮ ᱨᱟᱹᱥᱠᱟᱹ ᱵᱟᱠᱚ ᱵᱩᱡᱷᱟᱹᱣᱟ, ᱥᱮ ᱠᱚ ᱢᱮᱱᱟ, "ᱵᱟᱝ, ᱱᱚᱝᱠᱟ ᱫᱚ ᱵᱟᱝ ᱵᱩᱡᱷᱟᱹᱜ ᱠᱟᱱᱟ, ᱵᱮᱥ ᱦᱚᱲ ᱵᱟᱠᱚ ᱟᱸᱡᱚᱢ ᱛᱤᱭᱳᱜ ᱮᱫᱟ᱾ ᱚᱱᱟᱛᱮ ᱡᱟᱛᱮ ᱠᱤ ᱦᱚᱲ ᱠᱚ ᱟᱸᱡᱚᱢ ᱛᱤᱭᱳᱜ ᱢᱟ, ᱡᱚᱛᱚ ᱦᱚᱲ ᱢᱤᱫ ᱫᱷᱟᱣ ᱛᱮᱠᱚ ᱟᱸᱡᱚᱢ ᱢᱟ ᱟᱨ ᱥᱟᱺᱜᱤᱧ ᱫᱷᱟᱹᱵᱤᱡ ᱥᱟᱰᱮ ᱟᱸᱡᱚᱢ ᱪᱟᱞᱟᱜ ᱢᱟ, ᱟᱨ ᱚᱱᱟ ᱟᱸᱡᱚᱢ ᱠᱟᱛᱮ ᱥᱟᱺᱜᱤᱧ ᱨᱮᱱ ᱦᱚᱲ ᱦᱚᱸ ᱱᱚᱰᱮ ᱠᱚ ᱥᱮᱴᱮᱨᱚᱜ ᱢᱟ᱾ ᱚᱱᱟ ᱤᱭᱟᱹᱛᱮ ᱱᱮᱛᱟᱨ ᱫᱚ ᱢᱟᱭᱤᱠ ᱠᱚ ᱟᱹᱜᱩᱭᱮᱫᱟ, ᱞᱟᱣᱩᱰ ᱥᱯᱤᱠᱟᱨ ᱠᱚ ᱟᱹᱜᱩᱭᱮᱫᱟ ᱠᱚ, ᱟᱨ ᱚᱱᱟ ᱠᱚ ᱟᱹᱜᱩᱭᱮᱫ ᱛᱮ ᱥᱟᱺᱜᱤᱧ ᱥᱟᱺᱜᱤᱧ ᱨᱮᱱ ᱦᱚᱲ ᱠᱚ ᱟᱸᱡᱚᱢ ᱮᱫᱟ ᱟᱨ ᱚᱸᱰᱮ ᱠᱚ ᱡᱟᱨᱣᱟᱜ ᱠᱟᱱᱟ᱾ ᱟᱨ ᱚᱸᱰᱮ ᱦᱚᱸ ᱵᱷᱟᱹᱜᱤ ᱢᱚᱡᱽ ᱛᱮ ᱡᱟᱦᱟᱸ ᱥᱟᱰᱮ ᱠᱟᱱᱟ, ᱡᱟᱦᱟᱸ ᱠᱟᱨᱟᱢ ᱜᱩᱨᱩᱣᱟᱜ ᱡᱟᱦᱟᱸ ᱥᱮᱨᱮᱧ ᱠᱟᱱᱟ, ᱚᱱᱟ ᱜᱩᱨᱞᱟᱹᱜ ᱠᱟᱱᱟ ᱟᱨ ᱚᱱᱟᱛᱮ ᱵᱷᱟᱹᱜᱤ ᱢᱚᱡᱽ ᱛᱮᱠᱚ ᱟᱸᱡᱚᱢ ᱛᱤᱭᱳᱜ ᱮᱫ ᱛᱮ ᱪᱮᱫᱚᱜ ᱠᱟᱱᱟ ᱠᱚ, ᱪᱮᱫ ᱮᱫᱟ ᱠᱚ᱾ ᱛᱚᱵᱮ ᱵᱚᱭᱦᱟ ᱠᱚ, ᱚᱱᱟ ᱢᱟ ᱴᱷᱤᱠ ᱜᱮ, ᱤᱱᱟᱹᱜ ᱫᱷᱟᱹᱵᱤᱡ ᱢᱟ ᱴᱷᱤᱠᱟᱹᱱ ᱜᱮᱭᱟ᱾ ᱟᱨ ᱠᱟᱨᱟᱢ ᱨᱮᱫᱚ ᱠᱟᱨᱟᱢ ᱜᱮᱠᱚ ᱥᱮᱨᱮᱧᱟ, ᱟᱨ ᱠᱟᱨᱟᱢ ᱜᱩᱨᱩ ᱫᱚ ᱠᱟᱨᱟᱢ ᱜᱮᱭ ᱥᱮᱨᱮᱧᱟ, ᱟᱨ ᱚᱱᱟ ᱥᱟᱶᱛᱮ ᱨᱤᱸᱡᱟᱹ ᱠᱚ ᱥᱮᱨᱮᱧ ᱛᱟᱦᱮᱱᱟ ᱯᱟᱞᱮ, ᱟᱨ ᱢᱟᱛᱣᱟᱨᱤ ᱠᱚ ᱥᱮᱨᱮᱧ ᱛᱟᱦᱮᱱᱟ, ᱱᱚᱣᱟ ᱠᱚᱠᱚ ᱥᱮᱨᱮᱧ ᱛᱟᱦᱮᱱᱟ, ᱟᱨ ᱚᱱᱟᱜᱮ ᱥᱮᱨᱮᱧ ᱞᱟᱹᱠᱛᱤ ᱠᱟᱱᱟ᱾ ᱢᱮᱱᱠᱷᱟᱱ ᱵᱟᱹᱲᱤᱡ ᱫᱚ ᱱᱚᱣᱟ ᱦᱩᱭᱩᱜ ᱠᱟᱱᱟ, ᱢᱟᱱᱮ ᱥᱟᱰᱮ ᱯᱟᱥᱱᱟᱜ ᱞᱟᱹᱜᱤᱫ ᱛᱮ, ᱥᱟᱰᱮ ᱡᱳᱨ ᱛᱮ ᱥᱟᱺᱜᱤᱧ ᱫᱷᱟᱹᱵᱤᱡ ᱪᱟᱞᱟᱜ ᱞᱟᱹᱜᱤᱫ ᱛᱮ ᱡᱟᱦᱟᱸ ᱞᱟᱣᱩᱰ ᱥᱯᱤᱠᱟᱨ ᱠᱚ ᱟᱹᱜᱩᱭᱮᱫᱼᱟ, ᱡᱟᱦᱟᱸ ᱟᱵᱚ ᱱᱤᱛᱚᱜ ᱫᱚ ᱱᱚᱣᱟ ᱢᱮᱱᱛᱮ ᱠᱚ ᱵᱩᱡᱷᱟᱹᱣ ᱮᱫᱟ, ᱰᱤᱡᱮ ᱠᱚ ᱟᱹᱜᱩᱭᱮᱫᱼᱟ᱾ ᱛᱚ ᱚᱱᱟ ᱫᱚ ᱱᱚᱣᱟ ᱠᱷᱟᱹᱛᱤᱨ ᱛᱮᱠᱚ ᱟᱹᱜᱩᱭᱮᱫᱼᱟ ᱡᱮ ᱡᱟᱦᱟᱸ ᱨᱚᱲ ᱠᱟᱱᱟ, ᱠᱟᱨᱟᱢ ᱜᱩᱨᱩᱣᱟᱜ ᱨᱚᱲ ᱥᱮ ᱩᱱᱠᱩᱣᱟᱜ ᱥᱮᱨᱮᱧ, ᱩᱱᱤᱭᱟᱜ ᱠᱟᱛᱷᱟ ᱡᱟᱹᱥᱛᱤ ᱥᱟᱺᱜᱤᱧ ᱫᱷᱟᱹᱵᱤᱡ ᱪᱟᱞᱟᱜᱼᱟ, ᱚᱱᱟ ᱠᱷᱟᱹᱛᱤᱨ ᱛᱮ ᱰᱤᱡᱮ ᱠᱚ ᱟᱹᱜᱩᱭᱮᱫᱼᱟ, ᱟᱨ ᱡᱟᱦᱟᱱ ᱮᱴᱟᱜ ᱠᱷᱟᱹᱛᱤᱨ ᱛᱮᱫᱚ ᱵᱟᱠᱚ ᱟᱹᱜᱩᱭᱮᱫᱼᱟ᱾ ᱢᱮᱱᱠᱷᱟᱱ ᱱᱤᱛᱚᱜ ᱵᱟᱹᱲᱤᱡ ᱫᱚ ᱱᱚᱰᱮ ᱦᱮᱡ ᱟᱠᱟᱱᱟ ᱡᱮ ᱡᱚᱠᱷᱚᱱ ᱠᱚ ᱰᱤᱡᱮ ᱠᱚ ᱟᱹᱜᱩᱭᱮᱫᱼᱟ, ᱡᱚᱠᱷᱚᱱ ᱠᱚ ᱟᱹᱜᱩ ᱠᱮᱜᱼᱟ, ᱚᱱᱟ ᱛᱟᱭᱚᱢ ᱡᱚᱠᱷᱚᱱ ᱚᱱᱟ ᱠᱚ ᱴᱮᱥᱴᱤᱝᱟ ᱥᱮ ᱦᱟᱸᱜ ᱠᱟᱨᱟᱢ ᱵᱟᱝ ᱮᱦᱚᱵ ᱠᱚᱜᱼᱟ, ᱛᱚ ᱚᱸᱰᱮ ᱦᱟᱸᱜ ᱟᱹᱰᱤ ᱨᱚᱠᱚᱢᱟᱜ ᱚᱸᱰᱮ ᱥᱮᱨᱮᱧ ᱠᱚ ᱪᱟᱹᱞᱩᱭᱮᱫᱼᱟ᱾ ᱱᱤᱛᱚᱜ ᱧᱮᱞᱚᱜ ᱠᱟᱱᱟ ᱡᱟᱦᱟᱸ ᱥᱟᱱᱛᱟᱞᱤ ᱨᱮᱱᱟᱜ ᱦᱚᱸ ᱟᱭᱢᱟ ᱜᱟᱱ ᱱᱚᱝᱠᱟᱱᱟᱜ ᱥᱮᱨᱮᱧ ᱵᱮᱱᱟᱣ ᱠᱟᱱᱟ, ᱡᱟᱦᱟᱸ ᱫᱚ ᱜᱚ ᱵᱟᱵᱟ ᱥᱟᱢᱟᱝ ᱨᱮ ᱦᱟᱸᱜ ᱵᱟᱝ ᱟᱸᱡᱚᱢ ᱜᱟᱱᱚᱜᱼᱟ᱾ ᱟᱨ ᱵᱷᱳᱡᱽᱯᱩᱨᱤ ᱟᱨ ᱦᱤᱱᱫᱤ ᱢᱟ ᱢᱮᱱᱟᱜ ᱜᱮ, ᱱᱚᱝᱠᱟᱱᱟᱜ ᱥᱮᱨᱮᱧ ᱚᱸᱰᱮ ᱪᱟᱹᱞᱩ ᱠᱚ ᱫᱷᱩᱨᱟᱹᱣ ᱠᱚᱜ ᱠᱟᱱᱟ᱾ ᱞᱟᱦᱟ ᱠᱷᱚᱱ ᱦᱚᱸᱠᱚ ᱪᱟᱹᱞᱩᱭᱮᱫᱼᱟ ᱟᱨ ᱚᱱᱟ ᱛᱟᱭᱚᱢ ᱦᱚᱸᱠᱚ ᱪᱟᱹᱞᱩᱭᱮᱫᱼᱟ᱾ ᱟᱫᱚ ᱱᱚᱣᱟ ᱨᱮ ᱢᱤᱫ ᱵᱟᱨᱤᱧ ᱢᱮᱱ ᱵᱟᱲᱟ ᱟᱠᱟᱫ ᱠᱚᱣᱟ, ᱪᱟᱜ ᱯᱮ ᱪᱟᱹᱞᱩᱭᱮᱫᱼᱟ? ᱛᱚ ᱱᱚᱣᱟ ᱜᱮ ᱩᱱ ᱜᱷᱟᱹᱲᱤᱡ ᱠᱚ ᱡᱟᱦᱟᱸᱭ ᱠᱚᱫᱚ ᱠᱚ ᱢᱮᱱᱟ ᱡᱮ ᱞᱟᱦᱟ ᱨᱮᱫᱚᱞᱮ ᱴᱮᱥᱴᱤᱝ ᱮᱫᱼᱟ, ᱢᱟᱭᱤᱠ ᱞᱮ ᱴᱮᱥᱴᱤᱝ ᱮᱫᱼᱟ᱾ ᱛᱚ ᱤᱧ ᱫᱚ ᱱᱚᱣᱟ ᱠᱟᱛᱷᱟᱧ ᱢᱮᱱ ᱛᱟᱵᱚᱱᱟ ᱡᱮ ᱡᱟᱦᱟᱸ ᱴᱮᱥᱴᱤᱝ ᱠᱟᱱᱟ, ᱚᱱᱟ ᱢᱟᱭᱤᱠ ᱴᱮᱥᱴᱤᱝ ᱫᱚ ᱟᱵᱚ ᱪᱮᱫ ᱵᱮᱥ ᱥᱮᱨᱮᱧ ᱛᱮ ᱵᱟᱵᱚᱱ ᱴᱮᱥᱴᱤᱝ ᱫᱟᱲᱮᱭᱟᱜᱼᱟ? ᱡᱮᱢᱚᱱ ᱟᱵᱚᱣᱟᱜ ᱫᱚᱝ ᱥᱮᱨᱮᱧ ᱦᱚᱸ ᱱᱮᱛᱟᱨ, ᱞᱟᱦᱟ ᱫᱚ ᱯᱟᱞᱮ ᱵᱟᱠᱚ ᱵᱮᱱᱟᱣ ᱟᱠᱟᱫ ᱛᱟᱦᱮᱱᱟ, ᱡᱚᱠᱷᱚᱱ ᱱᱚᱣᱟ ᱠᱚ ᱥᱟᱰᱮᱭᱟᱱᱟᱜ ᱢᱮᱥᱤᱱ ᱠᱚ ᱦᱮᱡ ᱮᱱᱟ, ᱩᱱ ᱨᱮᱫᱚ ᱯᱟᱞᱮ ᱵᱟᱠᱚ ᱵᱮᱱᱟᱣ ᱟᱠᱟᱫ ᱛᱟᱵᱚᱱ ᱛᱟᱦᱮᱱᱟ ᱟᱵᱚᱨᱮᱱ ᱦᱚᱲ ᱦᱚᱸ ᱦᱟᱸᱜ ᱱᱚᱝᱠᱟ ᱟᱵᱚᱣᱟᱜ ᱥᱮᱨᱮᱧ ᱫᱚ᱾ ᱢᱮᱱᱠᱷᱟᱱ ᱱᱤᱛᱚᱜ ᱫᱚᱠᱚ ᱵᱮᱱᱟᱣ ᱠᱮᱜᱼᱟ, ᱟᱨ ᱱᱚᱝᱠᱟᱱᱟᱜ ᱥᱮᱨᱮᱧ ᱦᱚᱸᱠᱚ ᱵᱮᱱᱟᱣ ᱠᱮᱜᱼᱟ ᱡᱟᱦᱟᱸ ᱫᱚ ᱜᱚ-ᱵᱟᱵᱟ ᱥᱟᱢᱟᱝ ᱨᱮ ᱟᱸᱡᱚᱢ ᱜᱟᱱᱚᱜᱼᱟ, ᱟᱨ ᱱᱚᱝᱠᱟᱱᱟᱜ ᱥᱮᱨᱮᱧ ᱦᱚᱸᱠᱚ ᱵᱮᱱᱟᱣ ᱠᱮᱜᱼᱟ ᱡᱟᱦᱟᱸ ᱫᱚ ᱫᱚᱝ ᱨᱟᱦᱟ ᱛᱮ ᱠᱚ ᱥᱮᱨᱮᱧ ᱟᱠᱟᱜᱼᱟ, ᱞᱟᱜᱽᱬᱮ ᱨᱟᱦᱟ ᱛᱮᱠᱚ ᱥᱮᱨᱮᱧ ᱟᱠᱟᱜᱼᱟ, ᱟᱨ ᱚᱱᱟᱛᱮ ᱠᱟᱨᱟᱢ ᱨᱟᱦᱟ ᱛᱮᱠᱚ ᱥᱮᱨᱮᱧ ᱟᱠᱟᱜᱼᱟ, ᱥᱮ ᱟᱨᱦᱚᱸ ᱥᱚᱦᱨᱟᱭ ᱨᱟᱦᱟ ᱛᱮᱠᱚ ᱥᱮᱨᱮᱧ ᱟᱠᱟᱫᱼᱟ, ᱥᱮ ᱫᱩᱨᱩᱢᱡᱟᱜ ᱨᱟᱦᱟ ᱛᱮᱠᱚ ᱥᱮᱨᱮᱧ ᱟᱠᱟᱫᱼᱟ, ᱢᱟᱛᱣᱟᱨ ᱨᱟᱦᱟ ᱛᱮᱠᱚ ᱥᱮᱨᱮᱧ ᱟᱠᱟᱫᱼᱟ, ᱵᱷᱤᱱᱥᱟᱨ ᱨᱟᱦᱟ ᱛᱮᱠᱚ ᱥᱮᱨᱮᱧ ᱟᱠᱟᱫᱼᱟ, ᱨᱤᱸᱡᱟᱹ ᱨᱟᱦᱟ ᱛᱮᱠᱚ ᱥᱮᱨᱮᱧ ᱟᱠᱟᱫᱼᱟ, ᱡᱚᱛᱚ ᱞᱮᱠᱟᱱᱟᱜ ᱦᱟᱸᱜ ᱥᱮᱨᱮᱧ ᱢᱮᱱᱟᱜ ᱛᱟᱵᱚᱱᱟ᱾ ᱛᱚᱵᱮ ᱪᱮᱫ ᱚᱱᱟ ᱠᱚᱛᱮ ᱵᱟᱵᱚᱱ ᱴᱮᱥᱴᱤᱝ ᱫᱟᱲᱮᱭᱟᱜᱼᱟ? ᱛᱚ ᱚᱱᱟ ᱠᱚ ᱛᱮᱦᱚᱸ ᱟᱵᱚ ᱵᱚᱱ ᱴᱮᱥᱴᱤᱝ ᱫᱟᱲᱮᱭᱟᱜ ᱜᱮᱭᱟ, ᱢᱮᱱᱠᱷᱟᱱ ᱵᱟᱝ᱾ ᱪᱮᱫᱟᱜ ᱥᱮ ᱱᱟᱣᱟ ᱡᱩᱣᱟᱹᱱ ᱠᱚᱲᱟ ᱠᱚ ᱠᱟᱱᱟ ᱠᱚ, ᱟᱨ ᱩᱱᱠᱩ ᱨᱮᱱ ᱜᱚ ᱵᱟᱵᱟ ᱦᱚᱸ ᱵᱟᱠᱚ ᱢᱮᱛᱟ ᱠᱚᱣᱟ, ᱚᱸᱰᱮ ᱡᱟᱦᱟᱸᱭ ᱠᱟᱨᱟᱢ ᱟᱠᱷᱲᱟ ᱠᱚ ᱦᱩᱭ ᱦᱚᱪᱚᱭᱮᱫᱟ, ᱥᱮᱬᱟ ᱦᱚᱲ ᱠᱚ, ᱩᱱᱠᱩ ᱦᱚᱸ ᱵᱟᱠᱚ ᱢᱮᱛᱟ ᱠᱚᱣᱟ᱾ ᱢᱮᱱ ᱟᱠᱚ, "ᱵᱟᱝ, ᱱᱚᱣᱟ ᱢᱟ ᱟᱞᱮ ᱢᱟ ᱵᱟᱞᱮ ᱵᱟᱲᱟᱭᱟ ᱦᱟᱸᱜ, ᱡᱩᱫᱤ ᱞᱮ ᱢᱮᱛᱟ ᱠᱚ ᱠᱷᱟᱡ ᱦᱟᱸᱜ ᱩᱱᱠᱩ ᱠᱚ ᱨᱟᱹᱜᱤᱜ ᱟᱠᱚ ᱦᱟᱸᱜ, ᱟᱨ ᱱᱚᱣᱟ ᱢᱟᱭᱤᱠ ᱠᱚ ᱵᱟᱠᱚ ᱡᱩᱛᱟ ᱦᱟᱸᱜ", ᱱᱚᱣᱟ ᱠᱚ ᱢᱮᱱᱟ᱾ ᱚᱱᱟ ᱠᱷᱟᱹᱛᱤᱨ ᱛᱮ ᱩᱱᱠᱩ ᱦᱚᱸ ᱵᱟᱠᱚ ᱢᱮᱛᱟ ᱠᱚᱣᱟ, ᱟᱨ ᱱᱤᱱᱟᱹᱜ ᱵᱟᱹᱲᱤᱡ ᱵᱟᱹᱲᱤᱡ ᱥᱮᱨᱮᱧ ᱠᱚ ᱪᱟᱹᱞᱩᱭᱮᱫᱼᱟ, ᱡᱟᱦᱟᱸ ᱫᱚ ᱟᱹᱰᱤ, ᱢᱟᱱᱮ ᱵᱟᱝ ᱴᱷᱤᱠ ᱦᱩᱭᱩᱜ ᱠᱟᱱᱟ᱾ ᱚᱱᱟ ᱛᱟᱭᱚᱢ ᱠᱟᱨᱟᱢ ᱢᱟ ᱦᱩᱭᱩᱜ ᱠᱟᱱ ᱜᱮᱭᱟ ᱦᱟᱸᱜ, ᱠᱟᱨᱟᱢ ᱛᱟᱞᱟ ᱛᱟᱞᱟ ᱨᱮᱦᱚᱸ ᱱᱚᱝᱠᱟ ᱦᱩᱭᱩᱜᱼᱟ, ᱡᱩᱫᱤ ᱠᱟᱨᱟᱢ ᱵᱤᱱᱛᱤ ᱢᱤᱫ ᱜᱷᱟᱹᱲᱤ ᱵᱚᱱᱫᱚᱭᱮᱱᱟ, ᱛᱚ ᱛᱩᱨᱟᱹᱱᱛ ᱩᱱᱠᱩ ᱠᱚᱲᱟ ᱠᱚ ᱪᱟᱞᱟᱣ ᱠᱟᱛᱮ ᱟᱨᱦᱚᱸ ᱦᱟᱸᱜ ᱪᱮᱫ ᱠᱚ ᱚᱱᱟ ᱜᱩᱦᱩᱢ ᱫᱤᱯᱤᱞ ᱫᱤᱯᱤᱞ ᱛᱮ ᱟᱨᱦᱚᱸ ᱪᱮᱫ ᱠᱚ ᱥᱮᱨᱮᱧ ᱟᱨᱦᱚᱸ ᱠᱚ, ᱥᱮ ᱦᱤᱱᱫᱤ ᱛᱮᱱᱟᱜ ᱦᱚᱸ ᱟᱹᱰᱤ ᱟᱭᱢᱟ ᱪᱮᱫ ᱠᱚᱪᱚ ᱦᱟᱱᱟ ᱱᱚᱣᱟ ᱥᱮᱨᱮᱧ ᱠᱚ ᱪᱟᱹᱞᱩᱭᱟ ᱩᱱ ᱜᱷᱟᱹᱲᱤᱡ᱾ ᱟᱨ ᱚᱱᱟ ᱛᱟᱭᱚᱢ ᱡᱚᱠᱷᱚᱱ ᱠᱟᱨᱟᱢ ᱦᱩᱭᱩᱜᱼᱟ, ᱠᱟᱨᱟᱢ ᱦᱩᱭ ᱠᱟᱛᱮ ᱠᱟᱨᱟᱢ ᱜᱩᱨᱩ ᱠᱚᱦᱚᱸ ᱠᱚ ᱪᱟᱞᱟᱣ ᱮᱱᱟ, ᱛᱚ ᱰᱤᱡᱮ ᱫᱚ ᱩᱱᱟᱹᱜ ᱩᱥᱟᱹᱨᱟ ᱫᱚ ᱵᱟᱠᱚ ᱤᱫᱤ ᱦᱚᱴᱚ ᱠᱟᱜ ᱠᱟᱱᱟ᱾ ᱩᱱ ᱜᱷᱟᱹᱲᱤᱡ ᱪᱮᱫ ᱠᱚ ᱪᱤᱠᱟᱹᱭᱟ? ᱩᱱ ᱜᱷᱟᱹᱲᱤᱡ ᱦᱚᱸ ᱟᱹᱰᱤ ᱨᱚᱠᱚᱢᱟᱜ ᱦᱟᱱᱟ ᱱᱚᱣᱟ ᱫᱩᱞᱟᱹᱲ ᱫᱩᱯᱩᱞᱟᱹᱲ ᱨᱮᱱᱟᱜ ᱥᱟᱱᱛᱟᱞᱤ ᱥᱮᱨᱮᱧ ᱥᱮ ᱟᱨᱦᱚᱸ ᱮᱴᱟᱜᱟᱜ ᱥᱮᱨᱮᱧ ᱪᱟᱹᱞᱩ ᱠᱚ ᱫᱷᱩᱨᱟᱹᱣ ᱠᱚᱜᱼᱟ᱾ ᱟᱨ ᱚᱱᱟ ᱥᱟᱶᱛᱮ ᱱᱚᱝᱠᱟ ᱦᱚᱸ ᱧᱮᱞ ᱟᱠᱟᱱᱟ, ᱡᱟᱦᱟᱸ ᱠᱚᱨᱮ ᱢᱟ ᱡᱟᱦᱟᱸᱭ ᱦᱟᱸᱜ ᱠᱟᱨᱟᱢ ᱫᱚᱱ ᱡᱟᱦᱟᱸᱭ ᱦᱟᱸᱜ ᱠᱚ ᱦᱮᱡ ᱟᱠᱟᱱᱟ, ᱩᱱᱠᱩ ᱦᱚᱸ ᱦᱟᱸᱜ ᱩᱱ ᱜᱷᱟᱹᱲᱤᱡ ᱮᱱᱮᱡ ᱠᱚ ᱫᱷᱩᱨᱟᱹᱜᱼᱟ᱾ ᱱᱚᱝᱠᱟ ᱯᱩᱨᱟᱹ ᱮᱱᱮᱡ ᱠᱚ ᱫᱷᱩᱨᱟᱹᱜᱼᱟ, ᱠᱚᱲᱟ ᱠᱩᱲᱤ ᱥᱟᱵ ᱠᱟᱛᱮ ᱮᱱᱮᱡ ᱠᱚ ᱫᱷᱩᱨᱟᱹᱜᱼᱟ᱾ ᱢᱮᱱᱟᱠᱚ, "ᱠᱟᱨᱟᱢ ᱛᱚ ᱢᱩᱪᱟᱹᱫ ᱮᱱᱟ, ᱱᱤᱛ ᱫᱚ ᱱᱚᱝᱠᱟ ᱫᱚᱱ ᱞᱮᱠᱷᱟᱱ ᱪᱤᱠᱟᱹᱜᱼᱟ? ᱱᱚᱝᱠᱟ ᱫᱚᱱ ᱞᱮᱠᱷᱟᱱ ᱪᱤᱠᱟᱹᱜᱼᱟ? ᱱᱟᱜᱽᱯᱩᱨᱤ ᱮᱱᱮᱡ ᱞᱮᱱᱠᱷᱟᱱ ᱪᱤᱠᱟᱹᱜᱼᱟ? ᱦᱤᱱᱫᱤ ᱨᱮᱱᱟᱜ ᱥᱮᱨᱮᱧ ᱨᱮ ᱮᱱᱮᱡ ᱞᱮᱱᱠᱷᱟᱱ ᱪᱤᱠᱟᱹᱜᱼᱟ? ᱵᱷᱳᱡᱽᱯᱩᱨᱤ ᱨᱮᱱᱟᱜ ᱥᱮᱨᱮᱧ ᱨᱮ ᱮᱱᱮᱡ ᱞᱮᱱᱠᱷᱟᱱ ᱪᱤᱠᱟᱹᱜᱼᱟ?" ᱛᱚᱵᱮ ᱱᱚᱣᱟ ᱜᱮ ᱱᱤᱛᱚᱜ ᱵᱚᱱ ᱜᱟᱞᱢᱟᱨᱟᱣᱟ ᱡᱮ ᱪᱤᱠᱟᱹᱜᱼᱟ᱾ ᱛᱚᱵᱮ ᱤᱧ ᱫᱩᱧ ᱢᱮᱱᱟ, ᱟᱭᱢᱟ ᱠᱤᱪᱷᱩ ᱪᱤᱠᱟᱹᱜᱼᱟ, ᱟᱭᱢᱟ ᱠᱤᱪᱷᱩ ᱵᱟᱹᱲᱤᱡᱚᱜ ᱠᱟᱱᱟ᱾ ᱪᱮᱫᱟᱜ ᱥᱮ ᱱᱚᱣᱟ ᱫᱚ ᱠᱟᱨᱟᱢ ᱟᱠᱷᱲᱟ ᱠᱟᱱ ᱛᱟᱵᱚᱱᱟ᱾ ᱠᱟᱨᱟᱢ ᱟᱠᱷᱲᱟ ᱠᱟᱱᱟ, ᱠᱟᱨᱟᱢ ᱨᱮᱫᱚ ᱵᱮᱥ ᱵᱮᱥ ᱠᱟᱛᱷᱟ ᱦᱩᱭᱩᱜ ᱪᱟᱹᱭ, ᱵᱮᱥ ᱵᱮᱥ ᱥᱮᱨᱮᱧ ᱦᱩᱭᱩᱜ ᱪᱟᱹᱭ᱾ ᱟᱨ ᱚᱱᱟ ᱥᱚᱢᱚᱭ ᱨᱮ ᱡᱩᱫᱤ ᱮᱴᱟᱜᱟᱜ ᱥᱮᱨᱮᱧ ᱦᱩᱭᱩᱜᱼᱟ, ᱮᱴᱟᱜᱟᱜ ᱥᱮᱨᱮᱧ ᱪᱟᱹᱞᱩᱜᱼᱟ, ᱮᱴᱟᱜᱟᱜ ᱰᱟᱱᱥ ᱪᱟᱹᱞᱩᱜᱼᱟ, ᱛᱚᱵᱮ ᱫᱚ ᱱᱟᱣᱟ ᱡᱩᱣᱟᱹᱱ ᱠᱚᱲᱟ ᱥᱮ ᱡᱟᱦᱟᱸᱭ ᱱᱮᱜᱼᱮ ᱠᱚ ᱪᱮᱫᱚᱜ ᱠᱟᱱᱟ ᱦᱟᱸᱜ ᱫᱷᱚᱨᱚᱢ ᱨᱮᱱᱟᱜ, ᱩᱱᱠᱩ ᱪᱮᱛᱟᱱ ᱨᱮᱫᱚ ᱵᱟᱹᱲᱤᱡ ᱜᱮ ᱤᱯᱷᱮᱠᱴ ᱯᱟᱲᱟᱜᱼᱟ ᱥᱮ ᱵᱟᱹᱲᱤᱡ ᱜᱮᱠᱚ ᱵᱩᱡᱷᱟᱹᱣᱟ᱾ ᱩᱱᱠᱩ ᱛᱩᱨᱟᱹᱱᱛ ᱠᱚ ᱦᱤᱲᱤᱧᱟ᱾ ᱩᱱ ᱜᱷᱟᱹᱲᱤᱡ ᱜᱮ ᱠᱟᱨᱟᱢ ᱢᱩᱪᱟᱹᱫ ᱮᱱᱟ ᱟᱨ ᱚᱱᱟ ᱛᱟᱭᱚᱢ ᱜᱮ ᱱᱟᱜᱽᱯᱩᱨᱤ ᱵᱷᱳᱡᱽᱯᱩᱨᱤ ᱠᱚ ᱮᱱᱮᱡ ᱮᱢ ᱫᱷᱩᱨᱟᱹᱜᱼᱟ, ᱥᱮ ᱟᱨᱦᱚᱸ ᱦᱤᱱᱫᱤ ᱨᱮᱱᱟᱜ ᱦᱟᱱᱟ ᱱᱚᱣᱟ ᱥᱮᱨᱮᱧ ᱥᱮ ᱥᱟᱱᱛᱟᱞᱤ ᱨᱮᱱᱟᱜ ᱦᱚᱸ ᱫᱩᱞᱟᱹᱲ ᱫᱩᱯᱩᱞᱟᱹᱲ ᱨᱮᱱᱟᱜ ᱦᱟᱱᱟ ᱱᱚᱣᱟ ᱥᱮᱨᱮᱧ ᱨᱮ ᱚᱱᱟ ᱮᱱᱮᱡ ᱮᱢ ᱫᱷᱩᱨᱟᱹᱜᱼᱟ᱾ ᱛᱚ ᱩᱱᱠᱩᱣᱟᱜ ᱢᱚᱱᱮ ᱨᱮ ᱡᱟᱦᱟᱸ ᱠᱟᱨᱟᱢ ᱡᱟᱦᱟᱸ ᱱᱚᱰᱮ ᱩᱱᱠᱩᱭ ᱵᱚᱫᱚᱞ ᱟᱠᱟᱫ ᱛᱟᱠᱚ ᱛᱟᱦᱮᱱᱟ, ᱡᱟᱦᱟᱸ ᱢᱚᱱᱮ, ᱚᱱᱟ ᱢᱚᱱᱮ ᱛᱩᱨᱟᱹᱱᱛ ᱜᱮ ᱵᱚᱫᱚᱞ ᱮᱱᱟ ᱦᱟᱱᱟ ᱠᱚ ᱧᱮᱞᱛᱮ᱾ ᱛᱚ ᱚᱱᱟ ᱫᱚ ᱠᱟᱨᱟᱢ ᱨᱮᱱᱟᱜ ᱡᱤᱱᱤᱥ ᱫᱚᱠᱚ ᱦᱤᱲᱤᱧ ᱠᱮᱜᱼᱟ, ᱠᱟᱨᱟᱢ ᱨᱮᱱᱟᱜ ᱵᱤᱱᱛᱤ ᱦᱚᱸᱠᱚ ᱦᱤᱲᱤᱧ ᱠᱮᱜᱼᱟ, ᱥᱮᱨᱮᱧ ᱠᱚᱦᱚᱸ ᱠᱚ ᱦᱤᱲᱤᱧ ᱠᱮᱜᱼᱟ᱾ ᱛᱚ ᱚᱱᱟ ᱤᱭᱟᱹᱛᱮ ᱤᱧ ᱫᱚ ᱱᱚᱣᱟᱧ ᱢᱮᱱ ᱛᱟᱵᱚᱱᱟ ᱡᱮ ᱡᱚᱠᱷᱚᱱ ᱟᱵᱚ ᱠᱟᱨᱟᱢ ᱡᱩᱫᱤ ᱟᱛᱳ ᱨᱮ ᱦᱩᱭᱩᱜᱼᱟ, ᱛᱚ ᱰᱤᱡᱮ ᱡᱚᱠᱷᱚᱱ ᱵᱚ ᱟᱹᱜᱩ ᱠᱮᱫ ᱜᱮ, ᱛᱚ ᱚᱱᱟ ᱨᱮᱫᱚ ᱮᱴᱟᱜ ᱥᱮᱨᱮᱧ ᱫᱚ ᱪᱟᱹᱞᱩ ᱜᱮ ᱵᱟᱵᱚᱱ ᱪᱟᱹᱞᱩᱭ ᱢᱟ᱾ ᱟᱵᱚ ᱫᱚ ᱟᱵᱚᱣᱟᱜ ᱜᱮᱵᱚᱱ ᱪᱟᱹᱞᱩᱭ ᱢᱟ, ᱠᱟᱨᱟᱢ ᱥᱮᱨᱮᱧ ᱜᱮᱵᱚᱱ ᱪᱟᱹᱞᱩᱭ ᱢᱟ, ᱟᱨ ᱫᱚᱝ ᱞᱟᱜᱽᱲᱮ ᱜᱮᱵᱚᱱ ᱪᱟᱹᱞᱩᱭ ᱢᱟ, ᱚᱱᱟ ᱠᱚ ᱮᱴᱟᱜᱟᱜ ᱫᱚ ᱵᱟᱵᱚᱱ ᱪᱟᱹᱞᱩᱭ ᱢᱟ᱾ ᱟᱨ ᱵᱟᱝᱠᱷᱟᱱ ᱫᱚ ᱠᱟᱨᱟᱢ ᱜᱮᱵᱚᱱ ᱪᱟᱹᱞᱩᱭ ᱢᱟ᱾ ᱠᱟᱨᱟᱢ ᱦᱚᱸ ᱟᱭᱢᱟ ᱨᱮᱠᱚᱨᱰᱤᱝ ᱥᱴᱩᱰᱤᱭᱳ ᱵᱷᱟᱨᱥᱚᱱ ᱠᱚ ᱢᱮᱱᱟᱜ ᱜᱮᱭᱟ, ᱚᱱᱠᱟᱱᱟᱜ ᱢᱮᱱᱟᱜ ᱜᱮᱭᱟ, ᱚᱱᱟ ᱠᱚᱵᱚᱱ ᱪᱟᱹᱞᱩᱭ ᱢᱟ᱾ ᱟᱨ ᱚᱱᱟ ᱛᱟᱭᱚᱢ ᱚᱱᱟ ᱦᱩᱭ ᱠᱟᱛᱮ ᱦᱚᱸ ᱟᱵᱚ ᱫᱚ ᱢᱟᱭᱤᱠ ᱵᱚᱱ ᱴᱮᱥᱴᱤᱝ ᱥᱮ ᱪᱟᱦᱮ ᱵᱚᱱ ᱡᱟᱦᱟᱸ ᱞᱮᱠᱟᱭ ᱜᱮ, ᱟᱵᱚ ᱫᱚ ᱠᱟᱨᱟᱢ ᱥᱮᱨᱮᱧ ᱜᱮᱵᱚᱱ ᱪᱟᱹᱞᱩᱭ ᱢᱟ, ᱟᱨ ᱠᱷᱟᱡ ᱨᱤᱸᱡᱟᱹ ᱢᱟᱛᱣᱟᱨ ᱱᱤᱭᱟᱹ ᱠᱚᱵᱚᱱ ᱪᱟᱹᱞᱩᱭ ᱢᱟ, ᱥᱚᱦᱨᱟᱭ ᱠᱚᱵᱚᱱ ᱪᱟᱹᱞᱩᱭ ᱢᱟ, ᱮᱴᱟᱜᱟᱜ ᱫᱚ ᱪᱟᱹᱞᱩ ᱜᱮ ᱵᱟᱵᱚᱱ ᱪᱟᱹᱞᱩᱭ ᱢᱟ᱾ ᱟᱵᱚᱣᱟᱜ ᱜᱮᱵᱚᱱ ᱪᱟᱹᱞᱩᱭᱟ, ᱛᱚᱵᱮ ᱜᱮ ᱟᱵᱚᱨᱮᱱ ᱜᱤᱫᱽᱨᱟᱹ ᱱᱟᱣᱟ ᱯᱤᱲᱦᱤ ᱠᱚᱣᱟᱜ ᱢᱚᱱᱮ ᱨᱮ ᱟᱵᱚᱣᱟᱜ ᱫᱷᱚᱨᱚᱢ ᱨᱮᱱᱟᱜ ᱯᱟᱹᱛᱭᱟᱹᱣ ᱵᱚᱱ ᱡᱟᱱᱟᱢ ᱦᱚᱪᱚ ᱫᱟᱲᱮᱭᱟᱜᱼᱟ᱾ ᱟᱨ ᱵᱟᱝᱠᱷᱟᱱ ᱵᱚᱱ ᱱᱚᱝᱠᱟᱭ ᱢᱟ, ᱡᱟᱦᱟᱸ ᱠᱟᱨᱟᱢ ᱦᱩᱭᱱᱟ, ᱩᱱ ᱜᱷᱟᱹᱲᱤᱡ ᱵᱚᱱ ᱨᱮᱠᱚᱨᱰᱤᱝ ᱠᱟᱛᱮ ᱵᱚᱱ ᱫᱚᱦᱚᱭ ᱢᱟ ᱩᱱᱤᱭᱟᱜ ᱠᱟᱨᱟᱢ ᱵᱤᱱᱛᱤ᱾ ᱮᱦᱚᱵ ᱠᱷᱚᱱ ᱢᱩᱪᱟᱹᱫ ᱫᱷᱟᱹᱵᱤᱡ ᱢᱳᱵᱟᱭᱤᱞ ᱨᱮ ᱨᱮᱠᱚᱨᱰᱤᱝ ᱠᱟᱛᱮ ᱵᱚᱱ ᱫᱚᱦᱚᱭ ᱢᱟ, ᱟᱨ ᱡᱮᱢᱚᱱ ᱜᱮ ᱠᱟᱨᱟᱢ ᱢᱩᱪᱟᱹᱫᱚᱜᱼᱟ, ᱛᱚ ᱚᱱᱟ ᱵᱤᱱᱛᱤ ᱜᱮ ᱟᱵᱚ ᱢᱟᱭᱤᱠ ᱨᱮᱵᱚᱱ ᱪᱟᱹᱞᱩ ᱠᱟᱜ ᱢᱟ᱾ ᱛᱚᱵᱮ ᱪᱤᱠᱟᱹᱜᱼᱟ, ᱡᱟᱦᱟᱸ ᱠᱚ ᱟᱸᱡᱚᱢ ᱞᱮᱜᱼᱟ ᱟᱹᱭᱩᱵ, ᱚᱱᱟ ᱜᱮ ᱨᱮᱱᱩᱣᱟᱞ ᱨᱩᱣᱟᱹᱲᱚᱜ ᱛᱟᱠᱚᱣᱟ, ᱟᱨ ᱟᱵᱚᱣᱟᱜ ᱫᱷᱚᱨᱚᱢ ᱪᱮᱛᱟᱱ ᱨᱮ, ᱟᱵᱚᱣᱟᱜ ᱵᱤᱱᱛᱤ ᱪᱮᱛᱟᱱ ᱨᱮ, ᱟᱵᱚᱨᱮᱱ ᱠᱟᱨᱟᱢ ᱜᱩᱨᱩ ᱪᱮᱛᱟᱱ ᱨᱮ ᱚᱱᱟ ᱯᱟᱹᱛᱭᱟᱹᱣ ᱟᱨᱦᱚᱸ ᱰᱷᱮᱨᱚᱜ ᱛᱟᱠᱚᱣᱟ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱫᱚ ᱢᱮᱱ ᱨᱮᱱᱟᱜ ᱛᱟᱦᱮᱸ ᱠᱟᱱᱟ᱾ ᱪᱮᱫᱟᱜ ᱥᱮ ᱟᱵᱚ ᱵᱚᱱ ᱧᱮᱞ ᱠᱟᱜ ᱠᱚᱣᱟ ᱫᱤᱠᱩ ᱡᱚᱠᱷᱚᱱ ᱜᱮ ᱩᱱᱠᱩ ᱠᱚ ᱠᱤᱨᱛᱚᱱ ᱛᱟᱦᱮᱱᱟ ᱥᱮ ᱠᱚ ᱡᱟᱞᱥᱟᱭ ᱛᱟᱦᱮᱱᱟ, ᱮᱴᱟᱜ ᱮᱴᱟᱜ ᱟᱡᱮ ᱵᱟᱡᱮ ᱥᱮᱨᱮᱧ ᱫᱚ ᱵᱟᱝ ᱜᱮᱠᱚ ᱪᱟᱹᱞᱩᱭᱟ, ᱮᱛᱚᱦᱚᱵ ᱨᱮᱦᱚᱸ ᱵᱟᱠᱚ ᱪᱟᱹᱞᱩᱭᱟ᱾ ᱟᱨ ᱡᱟᱦᱟᱸ ᱡᱟᱞᱥᱟ ᱮᱛᱚᱦᱚᱵᱚᱜᱼᱟ, ᱠᱤᱨᱛᱚᱱ ᱦᱩᱭᱩᱜᱼᱟ, ᱚᱱᱟ ᱥᱚᱢᱚᱭ ᱢᱟ ᱵᱟᱝ ᱜᱮᱠᱚ ᱪᱟᱹᱞᱩᱭ, ᱚᱱᱟ ᱛᱟᱭᱚᱢ ᱚᱱᱟ ᱢᱩᱪᱟᱹᱫ ᱠᱟᱛᱮ ᱦᱚᱸ ᱵᱟᱠᱚ ᱪᱟᱹᱞᱩᱭᱟ᱾ ᱛᱚᱵᱮ ᱤᱧ ᱫᱚ ᱱᱚᱣᱟᱧ ᱢᱮᱛᱟ ᱯᱮᱭᱟ ᱟᱯᱮ ᱠᱚ ᱢᱩᱪᱟᱹᱫ ᱨᱮ ᱛᱷᱚᱲᱟ ᱜᱟᱱ, ᱡᱮ ᱪᱮᱫ ᱮᱴᱟᱜ ᱚᱯᱥᱚᱨ ᱫᱚ ᱵᱟᱹᱱᱩᱜᱼᱟ, ᱥᱮ ᱮᱴᱟᱜ ᱫᱤᱱ ᱫᱚ ᱛᱟᱠ ᱫᱚ ᱵᱟᱯᱮ ᱧᱟᱢᱮᱫᱼᱟ ᱚᱱᱟ ᱞᱟᱹᱜᱤᱫ? ᱮᱴᱟᱜ ᱫᱤᱱ ᱦᱚᱸ ᱛᱚᱵᱮ ᱟᱯᱮ ᱮᱴᱟᱜ ᱫᱤᱱ ᱢᱟᱯᱮ ᱮᱱᱮᱡ ᱠᱟᱱ ᱜᱮ, ᱮᱴᱟᱜ ᱫᱤᱱ ᱢᱟ ᱚᱱᱟ ᱠᱚᱯᱮ ᱥᱮᱨᱮᱧ ᱯᱮ ᱪᱟᱹᱞᱩᱭᱮᱫ ᱜᱮ᱾ ᱛᱚ ᱠᱚᱢ ᱥᱮ ᱠᱚᱢ ᱤᱱᱟᱹ ᱦᱤᱞᱳᱜ ᱫᱚ ᱵᱟᱫ ᱠᱟᱛᱟ ᱵᱚᱱ ᱯᱮ, ᱥᱮ ᱤᱱᱟᱹ ᱦᱤᱞᱳᱜ ᱫᱚ ᱡᱟᱦᱟᱸᱭ ᱮᱱᱮᱡ ᱯᱮ ᱦᱮᱡ ᱟᱠᱟᱱᱟ, ᱡᱟᱦᱟᱸ ᱠᱟᱨᱟᱢ ᱫᱚᱱ ᱯᱮ ᱦᱮᱡ ᱟᱠᱟᱱᱟ, ᱩᱱᱠᱩ ᱠᱚᱦᱚᱸ ᱤᱱᱟᱹ ᱦᱤᱞᱳᱜ ᱫᱚ ᱵᱟᱫ ᱠᱟᱛᱟ ᱵᱚᱱ ᱯᱮ᱾ ᱟᱯᱮᱭᱟᱜ ᱦᱚᱸ ᱪᱮᱫ ᱤᱡᱽᱡᱚᱛ ᱛᱟᱦᱮᱱ ᱛᱟᱯᱮᱭᱟ? ᱟᱨ ᱵᱟᱠᱷᱟᱡ ᱠᱟᱨᱟᱢ ᱫᱚᱱ ᱯᱮ ᱪᱟᱞᱟᱣ ᱠᱚᱜᱼᱟ ᱟᱨ ᱛᱟᱭᱚᱢ ᱛᱮ ᱱᱟᱜᱽᱯᱩᱨᱤ ᱮᱱᱮᱡ ᱯᱮ ᱞᱟᱜᱟᱣ ᱠᱟᱜᱼᱟ, ᱛᱚ ᱪᱮᱫ ᱟᱯᱮᱭᱟᱜ ᱤᱡᱽᱡᱚᱛ ᱛᱟᱦᱮᱱᱟ? ᱟᱯᱮᱭᱟᱜ ᱤᱡᱽᱡᱚᱛ ᱢᱟ ᱮᱠᱫᱚᱢ ᱦᱟᱥᱟ ᱫᱷᱩᱲᱤ ᱨᱮ ᱢᱤᱞᱟᱹᱣ ᱪᱟᱵᱟᱜᱼᱟ᱾ ᱛᱚᱵᱮ ᱱᱚᱣᱟ ᱜᱮ ᱛᱮᱦᱮᱧᱟᱜ ᱠᱟᱛᱷᱟ ᱫᱚ ᱛᱟᱦᱮᱸ ᱠᱟᱱᱟ᱾ ᱡᱩᱫᱤ ᱱᱚᱣᱟ ᱵᱷᱤᱰᱤᱭᱳ ᱴᱷᱤᱠ ᱯᱮ ᱵᱩᱡᱷᱟᱹᱣ ᱠᱮᱜᱼᱟ, ᱛᱚ ᱥᱮᱭᱟᱨ ᱛᱟᱵᱚᱱ ᱯᱮ, ᱟᱨ ᱟᱯᱮ ᱛᱮᱦᱚᱸ ᱟᱹᱛᱩ ᱠᱚᱨᱮᱱ ᱟᱯᱮᱨᱮᱱ ᱜᱟᱛᱮ ᱠᱚ ᱥᱮ ᱜᱚ ᱵᱟᱵᱟ ᱠᱚ ᱥᱮ ᱟᱨᱦᱚᱸ ᱮᱴᱟᱜ ᱠᱚ ᱯᱮᱲᱟ ᱠᱚ ᱟᱯᱮ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱱᱚᱣᱟ ᱠᱟᱛᱷᱟ ᱪᱚᱨᱪᱟᱭ ᱛᱟᱵᱚᱱ ᱯᱮ᱾ ᱱᱤᱭᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱜᱼᱟ᱾ ᱢᱟ ᱥᱟᱱᱟᱢ ᱠᱚ ᱢᱩᱪᱟᱹᱫ ᱡᱚᱦᱟᱨ᱾